ᱦᱮᱸ, ᱦᱮᱞᱳ᱾ ᱦᱮᱸ, ᱡᱚᱦᱟᱨ ᱥᱟᱦᱮᱵ, ᱤᱧ ᱢᱚᱱᱰᱚᱞ ᱢᱩᱨᱢᱩᱧ ᱨᱚᱲ ᱫᱟᱹᱧ ᱵᱷᱚᱜᱽᱱᱟᱰᱤ ᱠᱷᱚᱱ᱾ ᱦᱮᱸ, ᱡᱚᱦᱟᱨ ᱢᱚᱱᱰᱚᱞ᱾ ᱦᱮᱸ ᱥᱟᱦᱮᱵ, ᱟᱨ ᱪᱮᱫ ᱞᱮᱠᱟ ᱢᱮᱱᱟᱜ ᱯᱮᱭᱟ? ᱦᱮᱸ, ᱴᱷᱤᱠ ᱜᱮᱭᱟ᱾ ᱟᱯᱮᱭᱟᱜ ᱠᱷᱚᱵᱚᱨ ᱠᱚ ᱪᱮᱫ ᱞᱮᱠᱟ? ᱟᱞᱮ ᱦᱚᱸ ᱱᱤᱛ ᱫᱷᱟᱹᱨᱤᱡ ᱫᱚ ᱥᱟᱨᱮᱡ ᱵᱟᱨᱮᱡ ᱫᱚ ᱢᱚᱸᱡᱽ ᱜᱮ ᱢᱮᱱᱟᱜ ᱞᱮᱭᱟ᱾ ᱟᱪᱪᱷᱟ, ᱟᱪᱪᱷᱟ, ᱢᱟ ᱨᱚᱲ ᱢᱮ᱾ ᱦᱮᱸ, ᱚᱱᱟᱜᱤᱧ ᱫᱤᱥᱟᱹ ᱠᱮᱫ ᱢᱮᱭᱟ᱾ ᱟᱨ ᱦᱚᱞᱟ ᱦᱚᱸ ᱟᱹᱰᱤ ᱢᱚᱸᱡᱽ ᱜᱮ ᱯᱨᱳᱜᱨᱟᱢ ᱵᱚᱱ ᱪᱤᱠᱟ ᱠᱮᱫᱟ ᱡᱚᱛᱚ ᱦᱚᱲ ᱜᱮ᱾ ᱟᱪᱪᱷᱟ᱾ ᱟᱨ ᱚᱱᱟ ᱞᱟᱹᱜᱤᱫ ᱟᱹᱰᱤ ᱢᱚᱸᱡᱽ ᱢᱚᱸᱡᱽ, ᱟᱹᱰᱤ ᱟᱹᱰᱤ ᱥᱟᱨᱦᱟᱣ, ᱟᱹᱰᱤ ᱢᱚᱸᱡᱽ ᱜᱚᱲᱚ ᱜᱚᱯᱚᱲᱚ ᱞᱟᱹᱜᱤᱫ᱾ ᱟᱨ ᱚᱱᱟ ᱜᱷᱚᱴᱱᱟ ᱯᱟᱥᱮᱡ ᱯᱮ ᱵᱟᱲᱟᱭ ᱠᱮᱫ ᱡᱚᱛᱚ ᱦᱚᱲ ᱜᱮ, ᱪᱮᱫ ᱞᱮᱠᱟ ᱜᱷᱚᱴᱱᱟ ᱜᱷᱚᱴᱟᱣᱱᱟ, ᱪᱮᱫ ᱞᱮᱠᱟ ᱵᱟᱝ᱾ ᱦᱳᱭ, ᱦᱳᱭ᱾ ᱟᱫᱚ ᱚᱱᱟᱜᱮ ᱟᱵᱚ ᱱᱤᱛᱚᱜ ᱞᱟᱦᱟ ᱥᱮᱫ ᱪᱮᱫ ᱞᱮᱠᱟ ᱵᱚᱱ ᱪᱤᱠᱟᱭᱟ, ᱚᱱᱟ ᱠᱚ ᱵᱚᱞᱮ ᱢᱤᱫ ᱵᱟᱨ ᱠᱟᱛᱷᱟ ᱵᱚᱞᱮ ᱤᱭᱟᱹ ᱞᱟᱹᱜᱤᱫ ᱥᱟᱡᱮᱥᱚᱱ ᱦᱟᱛᱟᱣ ᱞᱟᱹᱜᱤᱫ ᱠᱚᱧ ᱯᱷᱳᱱ ᱵᱟᱲᱟ ᱟᱠᱟᱫᱼᱟ᱾ ᱪᱮᱫ ᱵᱚᱱ ᱪᱤᱠᱟᱭᱟ ᱞᱟᱦᱟ ᱥᱮᱫ, ᱪᱮᱫ ᱞᱮᱠᱟᱛᱮ ᱵᱟᱝ, ᱪᱮᱫ ᱞᱮᱠᱟ ᱵᱟᱝ᱾ ᱢᱚᱱᱰᱚᱞ, ᱴᱷᱤᱠ ᱜᱮᱭᱟ, ᱱᱚᱣᱟ ᱢᱟ ᱟᱹᱰᱤ ᱫᱩᱠ ᱨᱮᱭᱟᱜ ᱠᱷᱚᱵᱚᱨ᱾ ᱦᱮᱸ, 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 ᱦᱮᱸ᱾ ᱟᱨ ᱟᱯᱮᱭᱟᱜ ᱣᱟᱱᱥᱟᱡ ᱪᱮ ᱯᱚᱨᱤᱵᱟᱨ ᱨᱮᱭᱟᱜ ᱢᱟᱢᱞᱟ ᱫᱚ ᱱᱤᱛ ᱫᱚ ᱱᱚᱣᱟ ᱫᱚ ᱵᱟᱝ ᱠᱟᱱᱟ᱾ ᱦᱮᱸ, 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 ᱦᱮᱸ᱾ ᱱᱚᱣᱟ ᱫᱚ ᱵᱷᱟᱨᱚᱛ ᱡᱟᱠᱟᱛ ᱟᱵᱚ ᱟᱹᱫᱤᱵᱟᱹᱥᱤ ᱪᱮ ᱥᱟᱱᱛᱟᱞ ᱠᱚᱣᱟᱜ ᱢᱟᱢᱞᱟ ᱠᱟᱱᱟ᱾ ᱦᱮᱸ, ᱦᱮᱸ, ᱦᱮᱸ᱾ ᱟᱨ ᱚᱱᱟ ᱦᱤᱥᱟᱹᱵ ᱛᱮ ᱢᱤᱫ ᱡᱩᱢᱤᱫ ᱠᱟᱛᱮ ᱦᱮᱸ, ᱦᱮᱸ᱾ ᱟᱵᱚ ᱱᱚᱣᱟ ᱨᱮᱭᱟᱜ ᱯᱨᱚᱛᱤᱠᱟᱨ ᱪᱮ ᱵᱟᱫᱞᱟ ᱦᱟᱛᱟᱣ ᱫᱚᱨᱠᱟᱨ᱾ ᱟᱪᱪᱷᱟ, ᱟᱪᱪᱷᱟ, ᱦᱮᱸ, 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 ᱦᱮᱸ᱾ ᱟᱫᱚ ᱱᱚᱣᱟ ᱫᱚ ᱟᱵᱚ ᱥᱟᱱᱟᱢ ᱦᱚᱲ ᱡᱩᱢᱤᱫ ᱠᱟᱛᱮ ᱜᱮ ᱦᱩᱭᱩᱜᱼᱟ, ᱦᱮᱸ ᱪᱮ? ᱦᱮᱸ, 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 ᱥᱟᱨ, ᱦᱮᱸ, ᱦᱮᱸ᱾ ᱜᱚᱲᱚ ᱜᱚᱯᱚᱲᱚ ᱠᱟᱛᱮ ᱜᱮ ᱦᱩᱭᱩᱜᱼᱟ᱾ ᱟᱫᱚ ᱤᱧ ᱥᱮᱫ ᱠᱷᱚᱡ, ᱟᱞᱮ ᱥᱮᱫ ᱠᱷᱚᱡ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱫᱚ ᱦᱮᱸ᱾ ᱯᱩᱨᱟᱹ ᱜᱚᱲᱚ ᱛᱟᱦᱮᱱᱟ᱾ ᱦᱮᱸ, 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 ᱟᱪᱪᱷᱟ, ᱟᱪᱪᱷᱟ, ᱟᱪᱪᱷᱟ᱾ ᱟᱫᱚ ᱢᱤᱫ ᱫᱷᱟᱣ ᱫᱩᱲᱩᱵ ᱠᱟᱛᱮ ᱵᱤᱪᱟᱹᱨ ᱦᱩᱭ ᱟᱵᱚᱣᱟ, ᱪᱮᱫ ᱞᱮᱠᱟ ᱵᱚ ᱠᱟᱹᱢᱤ ᱞᱮᱠᱷᱟᱱ ᱵᱮᱥᱚᱜᱚᱜᱼᱟ, ᱦᱮᱸ? ᱦᱳᱭ, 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 ᱦᱮᱸ, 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 ᱥᱟᱨ, ᱦᱮᱸ᱾ ᱟᱨ ᱱᱤᱛ ᱢᱟ ᱡᱟᱦᱟᱸ ᱞᱮᱠᱟ ᱧᱮᱞᱚᱜ ᱠᱟᱱᱟ, ᱟᱵᱚᱨᱮᱱ ᱟᱹᱰᱤ ᱜᱟᱱ ᱱᱮᱛᱟ ᱠᱚᱦᱚᱸ ᱠᱚ ᱛᱷᱤᱨ ᱟᱠᱟᱱᱟ᱾ ᱯᱩᱨᱟᱹ ᱛᱷᱤᱨ, ᱦᱮᱸ, ᱯᱩᱨᱟᱹ ᱛᱷᱤᱨ ᱠᱟᱱᱟ ᱠᱚ᱾ ᱦᱮᱸ᱾ ᱟᱨ ᱥᱟᱢᱟᱡᱤᱠ ᱥᱚᱝᱜᱚᱴᱷᱚᱱ ᱠᱚᱨᱮ ᱠᱷᱚᱡ ᱦᱚᱸ ᱵᱤᱨᱳᱫᱷ ᱡᱟᱦᱟᱸ ᱞᱮᱠᱟ ᱨᱟᱠᱟᱵ ᱫᱚᱨᱠᱟᱨ, ᱦᱳᱭ, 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 ᱚᱱᱠᱟ ᱵᱟᱝ, ᱦᱮᱸ᱾ ᱦᱳᱭ, ᱚᱱᱠᱟ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ, ᱦᱮᱸ᱾ ᱟᱨ ᱟᱵᱚᱣᱟᱜ ᱥᱚᱢᱟᱡᱽ ᱨᱮ ᱟᱹᱰᱤ ᱥᱟᱸᱜᱮ ᱚᱞ ᱯᱟᱲᱦᱟᱣ ᱦᱚᱲ, ᱦᱮᱸ, ᱦᱮᱸ, ᱦᱮᱸ᱾ ᱰᱟᱠᱛᱟᱨ, ᱤᱧᱡᱤᱱᱤᱭᱟᱨ, ᱚᱯᱷᱤᱥᱟᱨ, ᱣᱟᱹᱠᱤᱞ, ᱯᱨᱚᱯᱷᱮᱥᱚᱨ ᱠᱚᱦᱚᱸ ᱢᱮᱱᱟᱜ ᱠᱚᱣᱟ᱾ ᱦᱳᱭ, ᱦᱳᱭ, ᱦᱮᱸ, ᱦᱮᱸ᱾ ᱞᱮᱠᱤᱱ ᱩᱱᱠᱩ ᱥᱮᱫ ᱠᱷᱚᱡ ᱦᱚᱸ ᱡᱟᱦᱟᱱᱟᱜ ᱠᱟᱛᱷᱟ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ, ᱥᱟᱹᱨᱤ ᱜᱮ, ᱥᱟᱹᱨᱤ ᱜᱮ ᱥᱟᱦᱮᱵᱽ᱾ ᱢᱟᱱᱮ ᱱᱚᱝᱠᱟ ᱵᱩᱡᱷᱟᱹᱜ ᱠᱟᱱᱟ ᱟᱵᱚᱣᱟᱜ ᱢᱟᱭᱟᱝ ᱫᱚ ᱱᱤᱛ ᱫᱚ ᱫᱟᱜ ᱟᱠᱟᱱ ᱞᱮᱠᱟ᱾ ᱦᱮᱸ, ᱦᱮᱸ, ᱯᱩᱨᱟᱹ᱾ ᱟᱫᱚ ᱤᱧ ᱢᱟ ᱟᱹᱰᱤ ᱫᱩᱠ ᱜᱤᱧ ᱵᱩᱡᱷᱟᱹᱣᱮᱫᱼᱟ᱾ ᱟᱨ ᱞᱮᱠᱤᱱ ᱢᱤᱫ ᱞᱮᱠᱟ ᱫᱚ ᱱᱤᱛ ᱟᱵᱚ ᱥᱟᱞᱟᱜ ᱡᱟᱦᱟᱸ ᱞᱮᱠᱟ ᱱᱚᱣᱟ ᱦᱟᱢᱞᱟ ᱦᱩᱭ ᱟᱠᱟᱱᱟ, ᱟᱵᱚ ᱥᱟᱯᱲᱟᱜ ᱛᱮᱜᱮ ᱦᱩᱭᱩᱜᱼᱟ᱾ ᱦᱮᱸ, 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 ᱦᱮᱸ᱾ ᱟᱪᱪᱷᱟ ᱢᱟᱱᱰᱟᱞ, ᱛᱷᱚᱲᱟ ᱞᱟᱹᱭ ᱢᱮ, 2016 ᱨᱮ ᱚᱠᱟ ᱛᱟᱹᱨᱤᱠᱷ ᱨᱮ ᱥᱤᱫᱩ ᱟᱨ ᱠᱟᱹᱱᱦᱩ ᱛᱤᱠᱤᱱᱟᱜ ᱢᱩᱨᱛᱤ ᱠᱚ ᱨᱟᱹᱯᱩᱫ ᱞᱮᱫᱟ? ᱦᱮᱸ ᱥᱟᱨ, ᱚᱱᱟ ᱫᱚ ᱥᱟᱦᱮᱵᱽ ᱵᱟᱹᱧ ᱫᱤᱥᱟᱹᱭᱮᱫᱟ, ᱞᱮᱠᱤᱱ ᱚᱱᱟᱧ ᱫᱤᱥᱟᱹ, ᱩᱰᱩᱝ ᱢᱟ ᱚᱱᱟ ᱫᱤᱥᱟᱹ ᱤᱭᱟᱹ ᱠᱟᱛᱮ ᱚᱞ ᱵᱟᱲᱟ ᱟᱠᱟᱫ ᱟᱞᱮ᱾ ᱦᱳᱭ, ᱞᱮᱠᱤᱱ 2016 ᱨᱮᱜᱮ ᱦᱩᱭ ᱞᱮᱱᱟ ᱪᱮ? ᱦᱮᱸ, ᱦᱮᱸ, ᱦᱮᱸ᱾ 2016 ᱨᱮ, 16 ᱛᱟᱹᱨᱤᱠᱷ ᱨᱮᱵᱚᱱ ᱵᱳᱭᱴᱷᱚᱠ ᱞᱮᱫᱟ, 16 ᱛᱟᱹᱨᱤᱠᱷ, 16 ᱚᱠᱴᱳᱵᱚᱨ 2016᱾ ᱵᱳᱭᱴᱷᱚᱠ ᱫᱚ, ᱞᱚᱵᱤᱨ ᱵᱟᱹᱭᱥᱤ ᱫᱚ ᱦᱮᱸ, ᱦᱮᱸ᱾ 16 ᱚᱠᱴᱳᱵᱚᱨ 2016 ᱨᱮᱜᱮ ᱵᱚᱱ ᱦᱩᱭ ᱞᱮᱱᱟ᱾ ᱟᱪᱪᱷᱟ᱾ ᱞᱮᱠᱤᱱ ᱚᱱᱟ ᱢᱩᱨᱛᱤ ᱨᱟᱹᱯᱩᱫ ᱫᱚ ᱰᱮᱴ ᱫᱚ ᱵᱟᱹᱧ ᱵᱟᱲᱟᱭᱟ᱾ ᱟᱫᱚ ᱦᱟᱸᱜ ᱢᱤᱫ ᱵᱟᱨ ᱢᱤᱫ ᱦᱚᱲ ᱚᱞ ᱟᱠᱟᱫ ᱦᱟᱸᱜ, ᱟᱫᱚ ᱚᱱᱟ ᱠᱚ ᱤᱭᱟᱹ ᱠᱟᱛᱮ ᱡᱚᱛᱚᱧ ᱞᱟᱹᱭ ᱟᱢᱟ ᱰᱤᱴᱮᱞ ᱦᱟᱸᱜ᱾ ᱟᱨ ᱩᱱ ᱡᱚᱦᱚᱜ ᱜᱮ ᱟᱯᱮᱭᱤᱡ ᱚᱲᱟᱜ ᱨᱤᱱᱤᱡ ᱢᱤᱫᱴᱟᱝ ᱜᱚᱨᱵᱷᱚᱵᱚᱛᱤ ᱢᱚᱦᱤᱞᱟ ᱦᱚᱸᱠᱚ ᱫᱟᱞ ᱞᱮᱫᱮᱭᱟ᱾ ᱦᱮᱸ, ᱦᱮᱸ, ᱥᱟᱦᱮᱵᱽ, ᱦᱮᱸ, ᱦᱮᱸ᱾ ᱩᱱᱤᱭᱟᱜ ᱫᱚ ᱪᱮᱫ ᱧᱩᱛᱩᱢ ᱛᱟᱦᱮᱸ ᱠᱟᱱᱟ, ᱩᱭᱦᱟᱹᱨᱮᱜᱼᱟ? ᱵᱟᱲᱠᱤ ᱴᱩᱰᱩ᱾ ᱵᱟᱲᱠᱤ ᱴᱩᱰᱩ, ᱟᱪᱪᱷᱟ᱾ ᱦᱮᱸ᱾ ᱟᱨ ᱩᱱᱠᱩ ᱜᱮ ᱢᱩᱨᱛᱤ ᱨᱟᱹᱯᱩᱫ ᱠᱚᱣᱟᱜ ᱜᱮ ᱱᱚᱣᱟ ᱦᱚᱸ ᱠᱟᱹᱢᱤ ᱛᱟᱦᱮᱸ ᱠᱟᱱᱟ? ᱦᱮᱸ, ᱦᱮᱸ, ᱦᱮᱸ᱾ ᱟᱫᱚ ᱪᱮᱫ ᱞᱟᱹᱜᱤᱫ ᱠᱚ ᱚᱱᱠᱟ ᱞᱟᱜᱼᱟ ᱩᱱ ᱡᱚᱦᱚᱜ? ᱵᱚᱞᱮ ᱩᱱ ᱡᱚᱠᱷᱚᱡ ᱫᱚ ᱚᱱᱠᱟ ᱦᱩᱭᱱᱟ ᱠᱤ ᱩᱱᱠᱩᱣᱟᱜ ᱠᱩᱨᱵᱟᱱᱤ ᱯᱚᱨᱚᱵᱽ ᱪᱟᱞᱟᱜ ᱠᱟᱱ ᱛᱟᱦᱮᱱᱟ᱾ ᱟᱪᱪᱷᱟ᱾ ᱠᱩᱨᱵᱟᱱᱤ ᱪᱟᱞᱟᱜ ᱠᱟᱱ ᱡᱚᱠᱷᱚᱡ ᱚᱱᱟ ᱯᱟᱨᱠ ᱫᱚ ᱠᱷᱩᱞᱟᱹ ᱜᱮ ᱛᱟᱦᱮᱸ ᱠᱟᱱᱟ᱾ ᱟᱫᱚ ᱚᱱᱟ ᱠᱚ ᱯᱟᱨᱠ ᱠᱷᱩᱞᱟᱹ ᱜᱮ ᱛᱟᱦᱮᱱ ᱠᱷᱟᱡ ᱫᱚ ᱯᱩᱨᱟᱹ ᱩᱱᱠᱩ ᱦᱚᱸ ᱮᱱᱛᱮ ᱟᱠᱚᱣᱟᱜ ᱯᱚᱨᱚᱵᱽ ᱤᱭᱟᱹᱛᱮ ᱫᱟᱬᱟ ᱵᱟᱲᱟ ᱠᱚ ᱦᱮᱡ ᱞᱮᱱᱟ ᱱᱚᱛᱮ ᱯᱟᱨᱠ ᱨᱮ᱾ ᱟᱪᱪᱷᱟ᱾ ᱯᱟᱨᱠ ᱪᱟᱞᱟᱣ, ᱫᱟᱬᱟ ᱵᱟᱲᱟᱭ ᱫᱚ, ᱫᱟᱬᱟ ᱵᱟᱲᱟᱭ ᱥᱟᱶ ᱥᱟᱶᱛᱮ ᱩᱱᱠᱩ ᱫᱚ ᱯᱚᱨᱚᱵᱽ ᱤᱭᱟᱹᱛᱮ ᱩᱱᱠᱩ ᱛᱮᱨᱟᱝ ᱠᱚ ᱡᱚᱢ ᱵᱟᱲᱟ ᱟᱠᱟᱫ ᱛᱟᱦᱮᱱᱟ᱾ ᱟᱨ ᱟᱪᱪᱷᱟ᱾ ᱛᱮᱨᱟᱝ ᱡᱚᱢ ᱵᱟᱲᱟ ᱠᱟᱛᱮ ᱚᱱᱟ ᱯᱨᱚᱛᱤᱢᱟ ᱨᱮᱫᱚ ᱦᱚᱸ ᱠᱚ ᱚᱱᱟ ᱟᱥᱯᱟᱥ ᱠᱚ ᱛᱷᱩᱭᱫᱟ, ᱥᱤᱫᱩ ᱠᱟᱹᱱᱦᱩ ᱠᱚ ᱛᱷᱩ ᱠᱤᱱ ᱠᱟᱱᱟ᱾ ᱟᱨ ᱚᱸᱰᱮ ᱠᱚ ᱜᱷᱚᱲᱟ ᱠᱟᱛᱮ ᱠᱚ ᱯᱷᱳᱴᱳᱜ ᱠᱟᱱᱟ, ᱪᱤᱠᱟᱹᱜ ᱠᱟᱱᱟ ᱠᱚ, ᱠᱷᱩᱫᱽᱨᱩᱭᱮᱫ ᱠᱤᱱᱟ ᱠᱚ᱾ ᱟᱫᱚ ᱚᱱᱟ ᱠᱚ ᱵᱟᱲᱟᱭ ᱠᱮᱫ ᱠᱷᱟᱱ ᱟᱞᱮ ᱯᱚᱨᱤᱵᱟᱨ ᱫᱚᱠᱚ ᱪᱟᱞᱟᱣ ᱮᱱᱟ ᱠᱤ ᱦᱟᱱᱠᱟ ᱱᱚᱝᱠᱟ ᱱᱩᱠᱩᱣᱟᱜ ᱟᱵᱚ ᱡᱩᱞᱦᱟ ᱫᱚ ᱦᱟᱸᱰᱮ ᱟᱵᱚᱨᱮᱱ ᱯᱨᱚᱛᱤᱢᱟ ᱥᱟᱞᱟᱜ ᱛᱷᱩ ᱠᱷᱟᱨᱟᱜ ᱠᱤᱱ ᱠᱟᱱᱟ ᱠᱚ, ᱵᱟᱹᱲᱤᱡ ᱠᱤᱱᱟ ᱠᱚ᱾ ᱫᱮᱞᱟ ᱵᱚᱱ ᱪᱟᱞᱟᱜᱼᱟ᱾ ᱚᱱᱟ ᱢᱮᱱ ᱛᱮᱠᱚ ᱪᱟᱞᱟᱣ ᱮᱱᱟ, ᱢᱟᱱᱟ ᱵᱟᱲᱟ ᱠᱮᱫ ᱠᱚᱣᱟ ᱠᱚ, ᱢᱟᱱᱟ ᱠᱷᱟᱱ ᱱᱩᱠᱩ ᱫᱚ ᱟᱨ ᱠᱚ ᱱᱩᱠᱩ ᱠᱚ ᱞᱟᱹᱲᱦᱟᱹᱭᱮᱫ ᱠᱚᱣᱟ ᱠᱚ᱾ ᱟᱪᱪᱷᱟ᱾ ᱞᱟᱹᱲᱦᱟᱹᱭ ᱤᱭᱟᱹ ᱠᱷᱟᱱ ᱚᱱᱮ ᱠᱚ ᱠᱚᱨᱥᱟ ᱵᱟᱲᱟ ᱠᱮᱫ ᱠᱚᱣᱟ ᱠᱚ, ᱚᱱᱮ ᱟᱞᱮ ᱨᱮᱱ ᱩᱱᱤ ᱵᱟᱹᱲᱠᱤ ᱴᱩᱰᱩ ᱠᱚᱨᱥᱟ ᱵᱟᱲᱟ ᱠᱮᱫᱮᱭᱟ ᱠᱚ, ᱜᱚᱨᱵᱷᱚᱵᱚᱛᱤ ᱢᱚᱦᱤᱞᱟ ᱛᱟᱦᱮᱸ ᱠᱟᱱᱟ᱾ ᱟᱪᱪᱷᱟ, ᱟᱪᱪᱷᱟ᱾ ᱱᱚᱜᱼᱚ ᱱᱟ ᱠᱟᱨᱚᱱ ᱛᱮ ᱩᱱ ᱡᱚᱠᱷᱚᱱ ᱫᱚ ᱱᱚᱣᱟ ᱫᱚ ᱦᱩᱭ ᱞᱮᱱᱟ᱾ ᱵᱩᱡᱷᱟᱹᱣ ᱠᱮᱜᱼᱟᱹᱧ᱾ ᱦᱮᱸ, ᱦᱮᱸ, ᱦᱮᱸ᱾ ᱟᱫᱚ ᱩᱱ ᱡᱚᱦᱚᱜ ᱦᱚᱸᱛᱚ ᱞᱚ ᱵᱤᱨ ᱵᱟᱹᱭᱥᱤ ᱧᱩᱛᱩᱢ ᱛᱮᱜᱮ ᱥᱟᱱᱟᱢ ᱯᱟᱵᱽᱞᱤᱠ ᱡᱟᱣᱨᱟ ᱠᱟᱛᱮ ᱠᱚ ᱵᱤᱨᱳᱫᱷ ᱠᱮᱜᱼᱟ ᱯᱮ, ᱦᱮᱸ? ᱦᱮᱸ, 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 ᱦᱮᱸ᱾ ᱞᱮᱠᱤᱱ ᱩᱱ ᱡᱚᱦᱚᱜ ᱦᱚᱸ ᱱᱮᱛᱟ ᱠᱚ, ᱯᱟᱨᱴᱤ ᱠᱚ, ᱥᱚᱝᱜᱚᱴᱷᱚᱱ ᱠᱚᱫᱚ ᱮᱴᱟᱜ ᱠᱚᱫᱚ ᱵᱟᱠᱚ ᱥᱩᱨ ᱞᱮᱱᱟ᱾ ᱵᱟᱠᱚ ᱥᱩᱨ ᱞᱮᱱᱟ, ᱵᱟᱠᱚ ᱥᱩᱨ ᱞᱮᱱᱟ, ᱵᱟᱝ, ᱵᱟᱝ, ᱵᱟᱝ᱾ ᱟᱨ ᱥᱚᱨᱠᱟᱨ ᱥᱮᱫ ᱠᱷᱚᱡ ᱚᱱᱮ ᱜᱮᱴ ᱠᱚᱠᱚ ᱡᱟᱢ ᱠᱚ ᱵᱮᱱᱟᱣ ᱞᱟᱜᱼᱟ, ᱯᱩᱞᱤᱥ ᱯᱨᱚᱥᱟᱥᱚᱱ ᱪᱮ ᱦᱚᱲ ᱟᱞᱚ ᱠᱚ ᱥᱮᱱᱚᱜ ᱢᱟ᱾ ᱦᱳᱭ, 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 ᱦᱮᱸ, ᱦᱮᱸ, ᱥᱟᱦᱮᱵᱽ, ᱦᱮᱸ, ᱦᱮᱸ᱾ ᱟᱫᱚ ᱚᱱᱟ ᱵᱟᱫ ᱜᱮ ᱤᱧ 22 ᱰᱤᱥᱮᱢᱵᱚᱨ 2016 ᱢᱟ ᱟᱯᱮ ᱵᱷᱚᱜᱽᱱᱟᱰᱤ ᱞᱮ ᱥᱮᱱ ᱞᱮᱱ ᱜᱮᱭᱟ, ᱚᱱᱮ CNT SPT ᱠᱟᱹᱱᱩᱱ ᱵᱟᱪᱟᱣ ᱞᱟᱹᱜᱤᱫ ᱛᱮ ᱢᱚᱴᱚᱨ ᱥᱟᱭᱠᱮᱞ ᱨᱮᱞᱤ, ᱡᱟᱦᱟᱸ ᱡᱚᱱ ᱡᱟᱜᱽᱨᱚᱱ ᱨᱮᱞᱤ ᱨᱮᱭᱟᱜ ᱢᱩᱪᱟᱹᱫ ᱛᱟᱦᱮᱸ ᱠᱟᱱᱟ᱾ ᱦᱮᱸ ᱥᱟᱦᱮᱵᱽ, ᱦᱮᱸ, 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 ᱦᱮᱸ᱾ ᱟᱨ ᱟᱯᱮᱭᱟᱜ ᱚᱲᱟᱜ ᱨᱮᱵᱚ ᱫᱩᱲᱩᱵ ᱞᱮᱱᱟ, ᱜᱟᱞᱢᱟᱨᱟᱣ ᱠᱮᱜᱼᱟ ᱵᱚ, ᱯᱷᱤᱨ ᱢᱤᱴᱤᱝ ᱠᱚᱦᱚᱸ ᱦᱩᱭᱮᱱᱟ᱾ ᱦᱮᱸ, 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 ᱦᱮᱸ᱾ ᱟᱨ ᱚᱱᱟ ᱵᱟᱫ 12 ᱡᱟᱱᱩᱣᱟᱨᱤ 2017 ᱟᱪᱪᱷᱟ, ᱦᱮᱸ᱾ ᱤᱧ ᱵᱷᱟᱨᱚᱛ ᱨᱟᱥᱴᱨᱚᱯᱚᱛᱤ ᱪᱤᱴᱷᱤᱧ ᱚᱞ ᱟᱫᱮᱭᱟ, ᱚᱱᱟ ᱠᱚ ᱧᱮᱞ ᱠᱟᱛᱮ ᱡᱮ ᱥᱤᱫᱩ ᱢᱩᱨᱢᱩ ᱨᱤᱱ ᱠᱷᱟᱱᱫᱟᱱ ᱵᱚᱝᱥᱚᱡᱽ ᱟᱨ ᱵᱤᱨᱥᱟ ᱢᱩᱱᱰᱟ ᱨᱤᱱ ᱠᱷᱟᱱᱫᱟᱱ ᱵᱚᱝᱥᱚᱡᱽ ᱠᱚᱣᱟᱜ ᱥᱩᱨᱚᱠᱪᱷᱟ, ᱥᱚᱢᱢᱟᱱ, ᱥᱤᱠᱪᱷᱟ, ᱥᱩᱵᱤᱫᱷᱟ ᱨᱮᱭᱟᱜ ᱵᱮᱵᱚᱥᱛᱷᱟ ᱦᱩᱭᱩᱜ ᱢᱟ᱾ ᱦᱮᱸ, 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 ᱦᱮᱸ᱾ ᱚᱱᱟ ᱢᱟ ᱟᱢᱮᱢ ᱵᱟᱰᱟᱭ ᱜᱮᱭᱟ᱾ ᱦᱮᱸ, ᱦᱮᱸ, ᱵᱟᱰᱟᱭ ᱜᱮ ᱥᱟᱨ, ᱧᱮᱞ ᱠᱟᱜ ᱟᱹᱧ ᱪᱤᱴᱷᱤ ᱧᱮᱞ᱾ ᱦᱳᱭ᱾ ᱞᱮᱠᱤᱱ ᱪᱮᱫ ᱦᱚᱸ ᱵᱟᱠᱚ ᱠᱟᱹᱢᱤ ᱠᱮᱭᱟ, ᱚᱱᱟ ᱠᱟᱨᱚᱱ ᱛᱮᱜᱮ ᱱᱚᱣᱟ ᱠᱚ ᱦᱩᱭᱩᱜ ᱠᱟᱱᱟ᱾ ᱦᱩᱭᱩᱜ ᱠᱟᱱᱟ, ᱦᱳᱭ, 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 ᱦᱳᱭ᱾ ᱟᱫᱚ ᱱᱤᱛ ᱚᱱᱟ ᱨᱟᱥᱴᱨᱚᱯᱚᱛᱤ ᱴᱷᱮᱱ ᱡᱟᱦᱟᱸ ᱵᱚ ᱚᱞ ᱟᱠᱟᱜᱼᱟ, ᱚᱱᱟ ᱵᱚ ᱞᱟᱹᱜᱩ ᱦᱚᱪᱚᱭᱟ᱾ ᱠᱷᱟᱹᱞᱤ ᱨᱟᱢᱮᱥᱣᱚᱨ ᱢᱩᱨᱢᱩᱣᱟᱜ ᱦᱟᱛᱭᱟ ᱡᱟᱸᱪ ᱥᱟᱡᱟ ᱚᱱᱟ ᱢᱟ ᱡᱟᱹᱨᱩᱨᱤ ᱜᱮᱭᱟ, ᱦᱮᱸ, ᱦᱮᱸ᱾ ᱞᱮᱠᱤᱱ ᱟᱨᱦᱚᱸ ᱱᱚᱝᱠᱟ ᱦᱩᱭ ᱫᱟᱲᱮᱭᱟᱜᱼᱟ᱾ ᱦᱳᱭ, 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 ᱦᱳᱭ᱾ ᱞᱟᱜᱟᱛᱟᱨ ᱱᱚᱣᱟ ᱜᱮ ᱦᱩᱭᱩᱜ ᱠᱟᱱᱟ᱾ ᱦᱳᱭ, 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 ᱦᱩᱭ ᱞᱮᱱᱟ, ᱦᱮᱸ᱾ ᱟᱨ ᱟᱯᱮᱭᱟᱜ ᱠᱷᱟᱱᱫᱟᱱ ᱨᱤᱱ ᱦᱚᱲ ᱠᱚ ᱞᱟᱹᱜᱤᱫ ᱪᱮᱫ ᱦᱚᱸ ᱥᱚᱨᱠᱟᱨ, ᱱᱟ ᱠᱮᱱᱫᱨᱚ ᱥᱚᱨᱠᱟᱨ, ᱱᱟ ᱨᱟᱡᱽᱡᱚ ᱥᱚᱨᱠᱟᱨ, ᱦᱳᱭ, ᱦᱳᱭ, ᱦᱮᱸ, ᱥᱟᱨ᱾ ᱪᱤᱞᱤ ᱦᱚᱸ ᱪᱮᱫ ᱦᱚᱸ ᱵᱟᱠᱚ ᱠᱟᱹᱢᱤ ᱠᱟᱱᱟ᱾ ᱦᱮᱸ, ᱦᱮᱸ, ᱦᱮᱸ᱾ ᱟᱨ ᱢᱤᱫ ᱞᱮᱠᱟ ᱫᱚ ᱵᱷᱟᱨᱚᱛ ᱫᱤᱥᱚᱢ ᱨᱤᱱ ᱫᱚ ᱤᱝᱨᱮᱡᱽ ᱠᱚ ᱥᱟᱞᱟᱜ ᱞᱟᱲᱟᱣᱱᱟ ᱨᱮ ᱛᱤᱸᱜᱩ ᱞᱮᱱ ᱯᱨᱚᱛᱷᱚᱢ ᱵᱤᱨ ᱥᱟᱹᱦᱤᱫ ᱫᱚ ᱟᱯᱮ ᱥᱤᱫᱩ ᱢᱩᱨᱢᱩ ᱟᱨ ᱵᱤᱨᱥᱟ ᱢᱩᱱᱰᱟ ᱜᱮ ᱠᱟᱱᱟ ᱯᱮ᱾ ᱦᱳᱭ, ᱦᱳᱭ, ᱦᱮᱸ ᱥᱟᱦᱮᱵᱽ, ᱦᱮᱸ, ᱦᱮᱸ᱾ ᱟᱨ ᱱᱤᱛ ᱟᱯᱮᱭᱟᱜ ᱡᱟᱦᱟᱸ ᱞᱮᱠᱟ ᱚᱯᱚᱢᱟᱱ ᱦᱩᱭᱩᱜ ᱠᱟᱱᱟ, ᱢᱟᱱᱮ ᱚᱥᱩᱨᱚᱠᱪᱷᱟ ᱨᱮᱭᱟᱜ ᱯᱚᱨᱤᱥᱛᱷᱤᱛᱤ ᱵᱮᱱᱟᱣ ᱟᱠᱟᱱᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱦᱮᱸ, ᱦᱮᱸ, ᱦᱮᱸ᱾ ᱟᱪᱪᱷᱟ ᱢᱚᱱᱰᱚᱞ, ᱢᱟ ᱟᱨ ᱪᱮᱫ ᱢᱮᱱ ᱥᱟᱱᱟᱢ ᱠᱟᱱᱟ? ᱤᱧ ᱥᱮᱫ ᱠᱷᱚᱡ ᱫᱚ ᱱᱚᱣᱟ ᱠᱚᱜᱮ᱾ ᱦᱮᱸ ᱥᱟᱦᱮᱵᱽ, ᱚᱱᱟᱜᱮ ᱵᱚᱞᱮ ᱦᱚᱞᱟ ᱵᱚᱱ ᱯᱨᱳᱜᱨᱟᱢ ᱠᱮᱫᱟ ᱟᱹᱰᱤ ᱢᱚᱡᱽ ᱜᱮ, ᱟᱨ ᱟᱹᱰᱤ ᱢᱚᱡᱽ ᱟᱯᱮ ᱦᱚᱸ ᱜᱚᱲᱚ ᱜᱚᱯᱚᱲᱚ ᱮᱱᱟ ᱯᱮ, ᱜᱚᱲᱚ ᱜᱚᱯᱚᱲᱚ᱾ ᱦᱚᱞᱟ ᱫᱚ ᱢᱚᱱᱰᱚᱞ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱦᱮᱸ, ᱟᱹᱰᱤ ᱡᱟᱭᱜᱟ ᱨᱮ ᱥᱤᱫᱩ ᱢᱩᱨᱢᱩᱣᱟᱜ ᱠᱷᱟᱱᱫᱟᱱ, ᱨᱟᱢᱮᱥᱣᱚᱨ ᱢᱩᱨᱢᱩ ᱠᱚ ᱜᱚᱡ ᱟᱠᱟᱫ ᱫᱮᱭᱟ᱾ ᱦᱮᱸ᱾ ᱱᱚᱣᱟ ᱠᱟᱛᱷᱟ ᱯᱨᱚᱪᱟᱨ ᱮᱱᱟ ᱡᱮ ᱟᱵᱚᱨᱤᱱ ᱵᱤᱨ ᱵᱟᱱᱴᱟ ᱠᱚᱣᱟᱜ ᱵᱚᱝᱥᱚᱡᱽ ᱜᱚᱜᱚᱡ ᱦᱚᱲ ᱠᱚ ᱮᱦᱚᱵ ᱠᱮᱜᱼᱟ᱾ ᱜᱚᱡ ᱪᱟᱵᱟ ᱠᱚᱣᱟ ᱠᱚ ᱱᱚᱝᱠᱟᱛᱮ᱾ ᱟᱨ ᱤᱱᱟᱹ ᱵᱟᱫ ᱟᱵᱚ ᱦᱚᱸᱠᱚ ᱜᱚᱡ ᱪᱟᱵᱟ ᱵᱚᱜᱼᱟ᱾ ᱦᱮᱸ ᱥᱟᱦᱮᱵᱽ, ᱥᱟᱹᱨᱤ ᱜᱮ, ᱥᱟᱹᱨᱤ ᱜᱮ᱾ ᱫᱮᱞᱟ ᱵᱚᱱ ᱱᱤᱛ ᱫᱚ ᱡᱟᱜᱽᱣᱟᱨᱚᱜ ᱢᱟ, ᱡᱩᱢᱤᱫᱚᱜ ᱢᱟ ᱟᱨ ᱞᱟᱲᱟᱣᱱᱟ ᱞᱟᱹᱜᱤᱫ ᱛᱤᱸᱜᱩ ᱨᱟᱠᱟᱵ ᱢᱟ, ᱱᱚᱣᱟ ᱠᱟᱛᱷᱟ ᱜᱚᱴᱟ ᱯᱨᱚᱪᱟᱨ ᱮᱱᱟ᱾ ᱦᱮᱸ, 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 ᱦᱮᱸ᱾ ᱟᱹᱰᱤ ᱵᱮᱥ ᱦᱩᱭᱮᱱᱟ ᱯᱨᱳᱜᱨᱟᱢ᱾ ᱦᱮᱸ, ᱦᱮᱸ, ᱦᱮᱸ᱾ ᱟᱫᱚ ᱤᱧ ᱛᱮᱦᱮᱧ ᱱᱚᱣᱟ ᱜᱮ ᱫᱩᱲᱩᱵ ᱠᱟᱛᱮᱧ ᱚᱞ ᱠᱟᱱᱟ, ᱱᱤᱛᱤᱧ ᱚᱞᱮᱫ ᱛᱟᱦᱮᱸᱫ, ᱟᱢᱮᱢ ᱯᱷᱳᱱ ᱠᱮᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱟᱨ ᱥᱤᱫᱩ ᱢᱩᱨᱢᱩ ᱪᱮᱛᱟᱱ ᱨᱮᱜᱮᱧ ᱚᱞ ᱠᱟᱱ ᱛᱟᱦᱮᱸᱫ, ᱚᱱᱟ ᱱᱟᱦᱟᱜ ᱱᱤᱛᱤᱧ ᱨᱤᱞᱤᱡᱟ ᱠᱩᱪ ᱥᱚᱢᱚᱭ ᱵᱟᱫ᱾ ᱟᱪᱪᱷᱟ, ᱟᱪᱪᱷᱟ, ᱦᱮᱸ᱾ ᱟᱫᱚ ᱤᱧ ᱱᱚᱣᱟ ᱜᱤᱧ ᱵᱤᱪᱟᱹᱨᱮᱫ ᱛᱟᱦᱮᱸᱫ ᱡᱮ ᱦᱚᱞᱟᱱᱟᱜ ᱠᱟᱨᱡᱚᱠᱨᱚᱢ ᱢᱟ ᱱᱚᱣᱟ ᱞᱚᱠᱰᱟᱣᱩᱱ ᱠᱟᱨᱚᱱ ᱛᱮ ᱚᱲᱟᱜ ᱚᱲᱟᱜ ᱠᱚᱢ ᱠᱚᱢ ᱦᱚᱲ ᱤᱫᱤ ᱠᱟᱛᱮ ᱦᱩᱭ ᱟᱠᱟᱱᱟ᱾ ᱦᱮᱸ, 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 ᱦᱮᱸ᱾ ᱞᱮᱠᱤᱱ ᱱᱤᱛ ᱞᱟᱜᱮ ᱢᱟᱨᱟᱝ ᱠᱟᱨᱡᱚᱠᱨᱚᱢ ᱡᱟᱭᱜᱟ ᱡᱟᱭᱜᱟ ᱨᱮ ᱯᱟᱸᱪ ᱨᱟᱡᱽ ᱨᱮ ᱦᱩᱭᱩᱜ ᱢᱟ, ᱢᱟᱲᱟᱝ ᱢᱤᱫ ᱫᱷᱟᱣ ᱥᱮᱸᱜᱮᱞ ᱵᱚ ᱥᱟᱞᱜᱟᱣ ᱞᱮᱜᱮ᱾ ᱦᱮᱸ, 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 ᱦᱮᱸ᱾ ᱡᱮᱛᱮ ᱥᱮᱫ ᱥᱮᱸᱜᱮᱞ ᱥᱟᱞᱜᱟᱣ ᱞᱮᱱᱠᱷᱟᱱ ᱯᱷᱤᱨ ᱚᱱᱟᱜᱮ ᱵᱷᱚᱜᱽᱱᱟᱰᱤ ᱨᱮ ᱟᱵᱚ ᱚᱱᱟ ᱥᱮᱸᱜᱮᱞ ᱡᱟᱣᱨᱟ ᱦᱩᱭᱩᱜᱼᱟ, ᱛᱟᱠᱤ ᱟᱯᱮᱭᱟᱜ ᱥᱩᱨᱚᱠᱪᱷᱟ, ᱱᱮᱭᱟᱭ, ᱚᱫᱷᱤᱠᱟᱨ ᱯᱮ ᱧᱟᱢ ᱫᱟᱲᱮᱭᱟᱜ᱾ ᱦᱮᱸ, ᱦᱮᱸ, ᱦᱮᱸ᱾ ᱛᱚ ᱢᱚᱱᱰᱚᱞ, ᱫᱮᱞᱟ ᱵᱚᱱ ᱟᱵᱚ ᱟᱯᱮ ᱞᱟᱹᱜᱤᱫ ᱛᱮ ᱟᱵᱚᱣᱟᱜ ᱥᱚᱢᱟᱡᱽ, ᱟᱯᱮᱭᱟᱜ ᱜᱚᱲᱚ ᱢᱟᱱᱮ ᱥᱚᱢᱟᱡᱟᱜ ᱜᱚᱲᱚ᱾ ᱦᱮᱸ ᱥᱟᱦᱮᱵᱽ, ᱦᱮᱸ, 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 ᱦᱮᱸ᱾ ᱟᱯᱮᱭᱟᱜ ᱜᱚᱡ ᱢᱟᱱᱮ ᱟᱵᱚᱣᱟᱜ ᱥᱚᱢᱟᱡᱽ ᱜᱚᱡ᱾ ᱦᱳᱭ, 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 ᱦᱳᱭ᱾ ᱟᱨ ᱱᱤᱛ ᱫᱚ ᱟᱯᱮ ᱜᱚᱡ ᱧᱩᱛᱩᱢ ᱛᱮ ᱟᱵᱚ ᱡᱮᱛᱮ ᱦᱚᱲ ᱠᱚ ᱜᱚᱡ ᱵᱚᱱ ᱠᱟᱱᱟ᱾ ᱦᱮᱸ, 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 ᱦᱮᱸ᱾ ᱞᱮᱠᱤᱱ ᱟᱹᱰᱤ ᱜᱟᱱ ᱦᱚᱲ ᱱᱚᱣᱟ ᱤᱫᱤ ᱠᱟᱛᱮ ᱵᱟᱠᱚ ᱵᱤᱪᱟᱹᱨᱮᱜᱼᱟ᱾ ᱪᱮᱫ ᱦᱚᱸ ᱵᱟᱝ᱾ ᱦᱮᱸ, ᱥᱟᱦᱮᱵᱽ, ᱟᱞᱮ ᱥᱟᱱᱛᱟᱞ ᱯᱟᱨᱜᱟᱱᱟ ᱨᱮᱫᱚ ᱱᱤᱛ ᱫᱷᱟᱹᱨᱤᱡ ᱫᱚ ᱚᱠᱚᱭ ᱤᱱᱟᱹᱜ ᱦᱚᱸ ᱵᱟᱝ ᱟᱥᱟᱨ ᱵᱟᱠᱚ ᱯᱟᱲᱟᱣ ᱟᱠᱟᱱᱟ᱾ ᱵᱤᱞᱠᱩᱞ ᱟᱥᱟᱨ ᱵᱟᱝ ᱯᱟᱲᱟᱣ ᱟᱠᱟᱱᱟ᱾ ᱪᱮᱫ ᱦᱚᱸ ᱵᱟᱝ᱾ ᱦᱮᱸ᱾ ᱡᱟᱵᱠᱤ ᱥᱤᱫᱩ ᱢᱩᱨᱢᱩ ᱛᱮᱠᱚᱣᱟᱜ ᱞᱟᱲᱟᱣᱱᱟ, ᱟᱠᱚᱣᱟᱜ ᱵᱚᱞᱤᱫᱟᱱ ᱛᱮᱜᱮ ᱥᱟᱱᱛᱟᱞ ᱯᱟᱨᱜᱟᱱᱟ ᱫᱚ 22 ᱰᱤᱥᱮᱢᱵᱚᱨ 1855 ᱨᱮ ᱵᱮᱨᱮᱫ ᱮᱱᱟ᱾ ᱦᱳᱭ, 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 ᱦᱮᱸ, ᱦᱮᱸ᱾ ᱛᱚ ᱫᱤᱥᱚᱢ ᱠᱚ ᱵᱮᱨᱮᱫᱟᱫ ᱵᱚᱣᱟ, ᱟᱨ ᱱᱤᱛ ᱚᱱᱟ ᱫᱤᱥᱚᱢ ᱨᱮ ᱛᱟᱦᱮᱱ ᱦᱚᱲ ᱫᱚᱠᱚ ᱡᱟᱹᱯᱤᱫ ᱟᱠᱟᱫᱼᱟ᱾ ᱦᱮᱸ, ᱥᱟᱹᱨᱤ ᱜᱮ ᱥᱟᱦᱮᱵᱽ, ᱥᱟᱹᱨᱤ ᱜᱮ᱾ ᱦᱮᱸ᱾ ᱟᱫᱚ ᱱᱚᱣᱟ ᱠᱷᱚᱡ ᱫᱩᱨᱵᱷᱟᱜᱽᱭᱚ ᱟᱨ ᱫᱩᱠ ᱨᱮᱭᱟᱜ ᱠᱟᱛᱷᱟ ᱫᱚ ᱪᱮᱫ ᱦᱩᱭ ᱫᱟᱲᱮᱭᱟᱜᱼᱟ? ᱥᱟᱹᱨᱤ ᱜᱮ, ᱥᱟᱹᱨᱤ ᱜᱮ᱾ ᱞᱮᱠᱤᱱ ᱠᱳᱭ ᱵᱟᱛ ᱵᱟᱝᱟ, ᱟᱵᱚ ᱵᱚ ᱱᱚᱣᱟ ᱵᱚ ᱵᱮᱨᱮᱫ ᱨᱟᱠᱟᱵ ᱨᱩᱣᱟᱹᱲᱟ, ᱴᱷᱤᱠ ᱜᱮᱭᱟ? ᱦᱮᱸ, ᱴᱷᱤᱠ ᱜᱮᱭᱟ ᱥᱟᱦᱮᱵᱽ, ᱚᱱᱟ ᱟᱹᱰᱤ ᱟᱹᱰᱤ ᱡᱟᱹᱨᱩᱲ ᱜᱮᱭᱟ᱾ ᱟᱨ ᱚᱱᱟᱜᱮ ᱵᱚᱞᱮ ᱦᱟᱯᱮ ᱥᱟᱦᱮᱵᱽ, ᱱᱚᱢᱵᱚᱨ ᱤᱧ, ᱟᱭᱢᱟ ᱦᱚᱲ ᱠᱚ ᱯᱷᱳᱱ ᱵᱟᱲᱟ ᱟᱹᱫᱤᱧᱟ ᱚᱱᱛᱮᱱ ᱠᱚᱦᱚᱸ, ᱱᱚᱝᱠᱟ ᱟᱞᱮ ᱦᱚᱸ ᱯᱨᱳᱜᱨᱟᱢ ᱠᱮᱫᱟᱞᱮ, ᱥᱟᱦᱮᱵᱟᱜ ᱱᱮᱛᱨᱩᱛ ᱛᱮ, ᱩᱱᱤᱭᱟᱜ ᱟᱦᱣᱟᱱ ᱛᱮ, ᱟᱹᱰᱤ ᱫᱚᱨᱠᱟᱨ ᱜᱮᱭᱟ᱾ ᱟᱫᱚ ᱦᱮᱸ, ᱚᱱᱟ ᱵᱚᱞᱮᱧ ᱦᱟᱯᱮᱥᱮᱧ ᱯᱷᱳᱱ ᱟᱭ ᱞᱮᱜᱮ, ᱟᱨᱦᱚᱸ ᱪᱮᱫ ᱠᱚ ᱞᱟᱦᱟ ᱥᱮᱫ ᱪᱮᱫ ᱞᱮᱠᱟ ᱵᱚᱱ ᱪᱤᱠᱟᱹᱭᱟ, ᱠᱟᱛᱷᱟ ᱠᱚ, ᱥᱟᱡᱮᱥᱚᱱ ᱠᱚ ᱦᱟᱛᱟᱣ ᱞᱟᱹᱜᱤᱫ ᱯᱷᱳᱱ ᱞᱮᱫᱟ᱾ ᱵᱟᱝ, ᱴᱷᱤᱠ ᱜᱮᱭᱟᱢ ᱯᱷᱳᱱ ᱠᱮᱜᱼᱟ, ᱚᱱᱟ ᱞᱟᱹᱜᱤᱫ ᱟᱹᱰᱤ ᱜᱩᱱ ᱢᱟᱱᱟᱣ ᱥᱟᱨᱦᱟᱣ᱾ ᱦᱮᱸ, ᱥᱟᱨ᱾ ᱟᱫᱚ ᱤᱧ ᱱᱟᱦᱟᱜ ᱟᱨᱦᱚᱸ ᱛᱷᱚᱲᱟᱧ ᱵᱤᱪᱟᱹᱨᱟ ᱟᱨ ᱢᱤᱫ ᱫᱷᱟᱣ ᱟᱢ ᱥᱟᱞᱟᱜ ᱤᱧ ᱜᱟᱞᱢᱟᱨᱟᱣᱟ ᱟᱨ ᱟᱞᱮᱨᱮᱱ ᱱᱮᱛᱟ ᱠᱟᱨᱡᱽᱠᱟᱨᱛᱟ ᱠᱚ ᱥᱟᱞᱟᱜ ᱦᱚᱧ ᱜᱟᱞᱢᱟᱨᱟᱣᱟ ᱡᱮ ᱱᱮᱠᱥᱴ ᱪᱮᱫ ᱵᱚ ᱯᱨᱳᱜᱨᱟᱢᱟ ᱞᱟᱜᱮ᱾ ᱦᱳᱭ, ᱦᱳᱭ, ᱦᱮᱸ, ᱦᱮᱸ, ᱚᱱᱟᱜᱮ ᱤᱧ ᱥᱟᱭ ᱦᱩᱫᱤᱥ ᱠᱟᱱᱟ᱾ ᱦᱳᱭ, ᱛᱟᱠᱤ ᱱᱚᱣᱟ ᱥᱮᱸᱜᱮᱞ ᱟᱞᱚ ᱤᱬᱤᱡᱚᱜ ᱢᱟ᱾ ᱦᱳᱭ, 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 ᱦᱳᱭ᱾ ᱱᱚᱣᱟ ᱟᱵᱚᱣᱟᱜ ᱵᱤᱫᱽᱨᱳᱦ ᱱᱤᱛ ᱫᱚ ᱛᱤᱸᱜᱩ ᱨᱟᱠᱟᱵ ᱛᱮ ᱦᱩᱭᱩᱜᱼᱟ᱾ ᱦᱳᱭ, ᱦᱳᱭ, ᱦᱳᱭ᱾ ᱟᱨ ᱵᱟᱠᱷᱟᱱ ᱫᱤᱥᱚᱢ ᱡᱟᱠ ᱠᱚ ᱯᱚᱥᱲᱟ ᱵᱚᱣᱟ᱾ ᱦᱳᱭ, ᱦᱳᱭ, ᱦᱳᱭ᱾ ᱵᱟᱵᱚᱱ ᱩᱫᱩᱜ ᱞᱮᱠᱷᱟᱱ ᱱᱤᱛᱚᱜ ᱟᱵᱚᱣᱟᱜ ᱮᱠᱡᱩᱴᱛᱟ ᱟᱨᱦᱚᱸ ᱠᱚ ᱯᱚᱥᱲᱟ ᱵᱚᱱᱟ᱾ ᱮᱠᱫᱚᱢ ᱠᱚ ᱯᱚᱥᱲᱟ ᱵᱚᱣᱟ᱾ ᱯᱚᱥᱲᱟ ᱫᱚ ᱪᱮᱫ ᱠᱚ ᱜᱚᱡ ᱵᱚᱣᱟ, ᱨᱮᱡ ᱵᱚᱣᱟ᱾ ᱱᱤᱛ ᱫᱚ ᱱᱚᱜᱼᱚᱭ ᱦᱟᱥᱟ ᱦᱚᱸᱠᱚ ᱨᱮᱡ ᱵᱚᱱ ᱠᱟᱱᱟ᱾ ᱦᱮᱸ, ᱦᱮᱸ, ᱦᱮᱸ᱾ ᱦᱟᱥᱟ ᱦᱚᱸᱠᱚ ᱨᱮᱡ ᱵᱚᱱ ᱠᱟᱱᱟ, ᱫᱷᱚᱨᱚᱢ ᱦᱚᱸᱠᱚ ᱨᱮᱡ ᱵᱚᱱ ᱠᱟᱱᱟ, ᱤᱡᱽᱡᱚᱛ ᱦᱚᱸᱠᱚ ᱨᱮᱡ ᱵᱚᱱ ᱠᱟᱱᱟ᱾ ᱦᱮᱸ, ᱦᱮᱸ, ᱦᱮᱸ᱾ ᱟᱨ ᱟᱵᱚᱣᱟᱜ ᱨᱳᱡᱽᱜᱟᱨ, ᱢᱟᱱᱮ ᱚᱞ ᱯᱟᱲᱦᱟᱣ ᱜᱤᱫᱽᱨᱟᱹ ᱱᱚᱠᱨᱤ ᱦᱚᱸ ᱵᱟᱠᱚ ᱧᱟᱢᱮᱫᱼᱟ᱾ ᱵᱟᱠᱚ ᱧᱟᱢ ᱮᱫᱟ, ᱦᱮᱸ, ᱦᱮᱸ᱾ ᱪᱟᱥᱵᱟᱥ ᱦᱚᱸᱠᱚ ᱨᱮᱡᱮᱫ ᱵᱚᱱ, ᱡᱮᱛᱮᱭᱟᱜ ᱛᱚᱠᱚ ᱨᱮᱡ ᱵᱚᱱ ᱠᱟᱱᱟ᱾ ᱦᱮᱸ, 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 ᱦᱮᱸ᱾ ᱟᱫᱚ ᱱᱚᱝᱠᱟᱱ ᱯᱚᱨᱤᱥᱛᱷᱤᱛᱤ ᱨᱮᱫᱚ ᱱᱤᱛ ᱫᱚ ᱡᱩᱢᱤᱫ ᱜᱮ ᱫᱟᱲᱮ᱾ ᱦᱳᱭ, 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 ᱥᱟᱦᱮᱵᱽ, ᱦᱮᱸ, ᱦᱮᱸ᱾ ᱟᱫᱚ ᱫᱮᱞᱟ ᱵᱚᱱ ᱟᱯᱮ ᱥᱟᱹᱦᱤᱫ ᱯᱚᱨᱤᱵᱟᱨ ᱟᱨ ᱢᱚᱱᱰᱚᱞ ᱢᱩᱨᱢᱩ, ᱟᱢ ᱚᱞ ᱯᱟᱲᱦᱟᱣ ᱦᱚᱲ, ᱦᱮᱸ, ᱦᱮᱸ᱾ ᱢᱟ ᱟᱯᱮ ᱡᱮᱛᱮ ᱦᱚᱲ ᱜᱮ ᱱᱚᱣᱟ ᱞᱟᱹᱜᱤᱫ ᱵᱤᱪᱟᱹᱨ ᱯᱮ᱾ ᱟᱨ ᱤᱧ ᱫᱚ ᱟᱞᱮᱨᱤᱱ ᱥᱟᱱᱟᱢ ᱠᱟᱹᱢᱤᱭᱟᱹ ᱠᱚ ᱥᱟᱞᱟᱜ ᱟᱯᱮ ᱞᱟᱹᱜᱤᱫ ᱱᱚᱜᱼᱚᱭ ᱞᱮ ᱠᱟᱹᱢᱤ ᱠᱟᱱ ᱜᱮᱭᱟ᱾ ᱟᱨ ᱟᱢ ᱢᱟᱢ ᱵᱟᱰᱟᱭ ᱜᱮᱭᱟ, ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱᱟᱜ ᱰᱟᱠ ᱴᱤᱠᱤᱴ ᱦᱚᱸᱵᱚ ᱡᱟᱹᱨᱤ ᱠᱮᱜᱼᱟ᱾ ᱦᱳᱭ ᱥᱟᱨ, ᱦᱮᱸ, ᱵᱟᱲᱟᱭ ᱜᱮᱭᱟ ᱥᱟᱨ, ᱵᱟᱲᱟᱭ ᱜᱮᱭᱟᱞᱮ ᱟᱞᱮ ᱦᱚᱸ ᱯᱟᱹᱨᱣᱟᱹ᱾ ᱦᱳᱭ, ᱪᱮᱫᱟᱜ ᱵᱚ ᱡᱟᱹᱨᱤ ᱠᱮᱜᱼᱟ? ᱱᱩᱠᱤᱱ ᱡᱤᱣᱤᱫ ᱠᱤᱱ ᱛᱟᱦᱮᱱ ᱢᱟ᱾ ᱦᱳᱭ, ᱦᱳᱭ, ᱦᱳᱭ ᱥᱟᱨ, ᱦᱮᱸ, ᱰᱟᱠ ᱴᱤᱠᱤᱴ ᱫᱚ ᱤᱝᱞᱮᱱᱰ, ᱟᱢᱮᱨᱤᱠᱟ ᱦᱚᱸ ᱥᱮᱱᱚᱜᱼᱟ, ᱢᱟᱱᱮ ᱱᱩᱠᱤᱱᱟᱜ ᱧᱩᱛᱩᱢ ᱯᱩᱨᱟᱹ ᱫᱷᱟᱹᱨᱛᱤ ᱨᱮ ᱯᱟᱥᱱᱟᱜ ᱢᱟ᱾ ᱦᱳᱭ, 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 ᱦᱳᱭ᱾ ᱞᱮᱠᱤᱱ ᱱᱤᱛ ᱱᱩᱠᱤᱱ ᱜᱮᱠᱚ ᱜᱚᱡ ᱠᱤᱱ ᱠᱟᱱᱟ, ᱤᱱᱟᱹ ᱠᱷᱟᱱ ᱢᱟ ᱟᱹᱰᱤ ᱢᱩᱥᱠᱤᱞ ᱠᱟᱛᱷᱟ᱾ ᱦᱮᱸ, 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 ᱦᱮᱸ᱾ ᱟᱫᱚ ᱠᱳᱭ ᱵᱟᱛ ᱵᱟᱝᱟ, ᱟᱵᱚ ᱱᱚᱣᱟ ᱞᱟᱲᱟᱣᱱᱟ ᱵᱚ ᱡᱤᱛᱠᱟᱹᱨ ᱫᱟᱲᱮᱭᱟᱜᱼᱟ᱾ ᱫᱮᱞᱟ ᱵᱚᱱ ᱱᱚᱣᱟ ᱞᱟᱹᱜᱤᱫ ᱵᱚ ᱜᱟᱞᱢᱟᱨᱟᱣᱟ, ᱵᱤᱪᱟᱹᱨᱟ, ᱦᱮᱸ, ᱦᱮᱸ, ᱦᱮᱸ᱾ ᱟᱨ ᱠᱟᱹᱢᱤ ᱦᱚᱨᱟ ᱵᱚ ᱥᱟᱯᱲᱟᱣᱟ ᱟᱨ ᱵᱚ ᱡᱩᱢᱤᱫᱚᱜᱼᱟ᱾ ᱦᱮᱸ ᱥᱟᱨ, ᱦᱮᱸ, ᱦᱮᱸ᱾ ᱴᱷᱤᱠ ᱜᱮᱭᱟ ᱢᱚᱱᱰᱚᱞ᱾ ᱴᱷᱤᱠ ᱜᱮᱭᱟ ᱥᱟᱨ, ᱟᱹᱰᱤ ᱥᱟᱨᱦᱟᱣ, ᱟᱹᱰᱤ ᱦᱚᱸ, ᱥᱟᱨᱦᱟᱣ᱾ ᱢᱟ ᱤᱧ ᱥᱮᱫ ᱠᱷᱚᱡ ᱟᱯᱮ ᱥᱟᱱᱟᱢ ᱵᱚᱝᱥᱚᱡᱽ ᱟᱨ ᱯᱚᱨᱤᱵᱟᱨ ᱱᱚᱣᱟ ᱠᱟᱛᱷᱟ ᱞᱟᱹᱭ ᱟᱠᱚ ᱢᱮ ᱪᱮ ᱜᱚᱢᱠᱮ ᱥᱟᱞᱟᱜ ᱤᱧ ᱜᱟᱞᱢᱟᱨᱟᱣ ᱦᱩᱭᱮᱱᱟ᱾ ᱦᱮᱸ, ᱦᱮᱸ, ᱴᱷᱤᱠ ᱜᱮᱭᱟ ᱟᱨ ᱟᱵᱚ ᱢᱤᱫ ᱡᱩᱢᱤᱫ ᱠᱟᱛᱮ ᱱᱚᱣᱟ ᱨᱮᱭᱟᱜ ᱢᱤᱫ ᱞᱮᱠᱟ ᱯᱨᱚᱛᱤᱠᱟᱨ ᱵᱚ ᱦᱟᱛᱟᱣᱟ᱾ ᱴᱷᱤᱠ ᱜᱮᱭᱟ ᱥᱟᱨ, ᱴᱷᱤᱠ ᱜᱮᱭᱟ ᱥᱟᱨ᱾ ᱦᱮᱸ, ᱢᱟ ᱡᱚᱦᱟᱨ᱾ ᱦᱮᱸ, ᱢᱟ ᱡᱚᱦᱟᱨ ᱥᱟᱨ᱾ ᱡᱚᱦᱟᱨ᱾